ᱡᱚᱦᱟᱨ ᱜᱮ᱾ ᱟᱹᱞᱤᱧ ᱫᱚ ᱥᱤᱞᱫᱟᱹ ᱢᱩᱞᱩᱠ ᱯᱟᱦᱴᱟ ᱥᱮᱫ ᱠᱷᱚᱱᱟᱜ ᱨᱮᱱ ᱠᱟᱱᱟᱞᱤᱧ, ᱠᱟᱹᱢᱤᱭᱟᱹ ᱜᱮ ᱠᱟᱱᱟᱞᱤᱧ ᱢᱩᱞᱩᱠ ᱨᱮᱱ᱾ ᱟᱫᱚ ᱟᱹᱵᱤᱱ ᱥᱟᱞᱟᱜ ᱧᱟᱯᱟᱢ ᱠᱟᱛᱮᱫ ᱱᱟᱯᱟᱭ ᱞᱤᱧ ᱵᱩᱡᱷᱟᱹᱣ ᱠᱮᱜᱼᱟ᱾ ᱢᱤᱫ ᱵᱟᱨ ᱠᱩᱞᱤ ᱥᱟᱱᱟᱭᱮᱫ ᱞᱤᱧᱟ᱾ ᱴᱷᱤᱠ ᱟᱪᱷᱮ᱾ ᱚᱸᱰᱮ ᱡᱟᱦᱟᱸ ᱢᱳᱲ ᱨᱮ ᱢᱩᱴᱷᱟᱹᱱ ᱞᱤᱧ ᱧᱮᱞ ᱠᱮᱫ ᱫᱚ, ᱦᱮᱸ, ᱦᱮᱸ, ᱩᱱᱤ ᱥᱩᱨᱮᱱᱫᱨᱚ ᱢᱟᱱᱰᱤ, ᱥᱩᱨᱮᱱᱫᱨᱚ᱾ ᱟᱪᱪᱷᱟ, ᱩᱱᱤ ᱫᱚ ᱜᱩᱨᱩ ᱜᱚᱢᱠᱮ ᱠᱟᱱᱟᱭ᱾ ᱦᱮᱸ᱾ ᱢᱟᱱᱮ ᱵᱤᱱᱛᱤ ᱜᱩᱨᱩ ᱠᱟᱱᱟᱭ᱾ ᱦᱮᱸ, ᱱᱩᱭ ᱵᱚᱭᱚᱥᱠᱚ ᱨᱮ ᱱᱚᱜᱼᱚᱭ ᱴᱟᱜ᱾ ᱠᱮᱢᱮᱨᱟ ᱛᱮᱜᱮ᱾ ᱟᱪᱪᱷᱟ, ᱱᱚᱜᱼᱚᱭ ᱡᱟᱦᱟᱸ ᱵᱚᱱ ᱧᱮᱞᱮᱫ, ᱩᱱᱤ ᱫᱚ ᱵᱚᱭᱚᱥᱠᱚ᱾ ᱱᱚᱣᱟ ᱫᱚ ᱟᱭᱟᱜ ᱜᱮ᱾ ᱡᱚᱠᱷᱚᱱ ᱩᱢᱮᱨ ᱦᱮᱸ, ᱩᱢᱮᱨ ᱪᱮᱫ? ᱩᱱ ᱫᱚ ᱫᱚᱢᱮ ᱧᱚᱜ, ᱫᱚᱢᱮ ᱩᱢᱮᱨ ᱨᱮ᱾ ᱦᱮᱸ᱾ ᱟᱪᱪᱷᱟ, ᱦᱟᱱᱟ ᱫᱷᱟᱨᱮ ᱨᱮᱱᱟᱜ ᱡᱟᱦᱟᱸ ᱵᱚᱱ ᱧᱮᱞᱮᱫ ᱛᱟᱞᱟ ᱨᱮ ᱢᱮᱱᱟᱜ᱾ ᱚᱱᱟ ᱫᱚ ᱦᱟᱹᱱᱤ ᱫᱚ ᱵᱟᱹᱱᱩᱭᱟ, ᱚᱸᱰᱮ ᱫᱚ ᱵᱟᱞᱮ ᱯᱷᱳᱴᱳ ᱠᱟᱫᱮᱭᱟ᱾ ᱟᱪᱪᱷᱟ, ᱟᱪᱪᱷᱟ᱾ ᱚᱸᱰᱮ ᱫᱚ ᱟᱞᱮ ᱠᱚᱣᱟᱜ ᱯᱷᱳᱴᱳ ᱦᱮᱱᱟᱜ, ᱥᱤᱥᱥᱚ ᱠᱚᱣᱟᱜ ᱯᱷᱳᱴᱳ ᱦᱮᱱᱟᱜ᱾ ᱟᱪᱪᱷᱟ, ᱟᱪᱪᱷᱟ, ᱟᱯᱮ ᱪᱮᱞᱟ ᱠᱚ ᱡᱟᱦᱟᱸᱭ? ᱦᱮᱸ, ᱪᱮᱞᱟ ᱠᱚ, ᱚᱸᱰᱮ ᱪᱮᱞᱟ ᱠᱚᱣᱟᱜ ᱱᱚᱜᱼᱚᱭ ᱯᱮ ᱧᱮᱞᱮᱫ ᱛᱟᱵᱚᱱᱟ, ᱱᱚᱣᱟ ᱠᱚᱫᱚ ᱪᱮᱞᱟ ᱠᱚᱣᱟᱜ ᱯᱷᱳᱴᱳ ᱠᱟᱱᱟ᱾ ᱱᱩᱭ ᱜᱩᱨᱩ ᱵᱟᱵᱟ ᱡᱟᱦᱟᱸᱭ, ᱦᱳᱭ, ᱟᱵᱚᱨᱮᱱ ᱫᱷᱚᱨᱚᱢ ᱜᱩᱨᱩ ᱞᱮᱠᱟᱛᱮ ᱦᱮᱱᱟᱭᱟ ᱵᱟᱝ? ᱦᱮᱸ, ᱦᱮᱸ, ᱦᱮᱸ᱾ ᱟᱪᱪᱷᱟ, ᱫᱷᱚᱨᱚᱢ ᱜᱩᱨᱩ ᱞᱮᱠᱟᱛᱮ᱾ ᱟᱪᱪᱷᱟ, ᱱᱚᱰᱮ ᱫᱚ ᱱᱚᱣᱟ ᱫᱚ ᱩᱢᱮᱨ ᱦᱩᱭ ᱟᱠᱟᱱ ᱛᱟᱭᱟ ᱩᱱ ᱥᱮᱱᱟᱜ ᱯᱷᱳᱴᱳ ᱠᱟᱱᱟ᱾ ᱢᱟᱲᱟᱝ ᱨᱮᱱᱟᱜ᱾ ᱦᱳᱭ᱾ ᱦᱳᱭ, ᱵᱚᱸᱜᱟ ᱛᱟᱞᱟ ᱢᱟᱲᱟᱝ ᱨᱮ᱾ ᱟᱪᱪᱷᱟ, ᱟᱫᱚ ᱫᱷᱚᱨᱚᱢ ᱜᱩᱨᱩ ᱞᱮᱠᱟᱛᱮ ᱪᱮᱫ ᱞᱮᱠᱟ ᱵᱚᱱ ᱠᱟᱹᱢᱤ ᱠᱟᱫᱟ ᱩᱱ ᱥᱚᱢᱚᱭ? ᱩᱱ ᱥᱚᱢᱚᱭ ᱠᱟᱛᱷᱟ᱾ ᱦᱳᱭ᱾ ᱩᱱ ᱥᱚᱢᱚᱭ ᱫᱷᱚᱨᱚᱢ ᱜᱩᱨᱩ ᱤᱫᱤ ᱠᱟᱛᱮ ᱫᱚ ᱟᱫᱚ ᱵᱤᱱᱛᱤ ᱵᱟᱠᱷᱮᱲ ᱛᱚ ᱟᱵᱚᱣᱟᱜ ᱫᱚ ᱦᱮᱱᱟᱜᱼᱟ᱾ ᱟᱪᱪᱷᱟ, ᱟᱪᱪᱷᱟ᱾ ᱦᱮᱸ᱾ ᱢᱚᱱᱮ ᱠᱟᱜ ᱢᱮ, ᱚᱛ ᱡᱚᱱᱚᱢ ᱫᱷᱩᱵᱤ ᱡᱚᱱᱚᱢ ᱵᱤᱱᱛᱤ ᱦᱮᱱᱟᱜᱼᱟ᱾ ᱟᱪᱪᱷᱟ᱾ ᱠᱟᱨᱟᱢ ᱵᱤᱱᱛᱤ ᱦᱮᱱᱟᱜᱼᱟ᱾ ᱟᱪᱪᱷᱟ᱾ ᱪᱷᱟᱹᱴᱭᱟᱹᱨ ᱵᱤᱱᱛᱤ ᱦᱮᱱᱟᱜᱼᱟ᱾ ᱦᱮᱸ᱾ ᱡᱚᱢᱥᱤᱢ ᱵᱤᱱᱛᱤ ᱦᱮᱱᱟᱜᱼᱟ᱾ ᱵᱷᱟᱸᱰᱟᱱ ᱵᱤᱱᱛᱤ ᱦᱮᱱᱟᱜᱼᱟ᱾ ᱦᱮᱸ, ᱱᱤᱭᱟᱹ ᱠᱚ ᱢᱟᱱᱮ ᱡᱟᱦᱟᱸ ᱛᱤᱱᱟᱹᱜ ᱠᱷᱮᱨᱣᱟᱞ ᱵᱚᱝᱥᱚ ᱨᱮᱱᱟᱜ ᱡᱟᱦᱟᱸ ᱛᱤᱱᱟᱹᱜ ᱟᱹᱨᱤᱪᱟᱹᱞᱤ ᱛᱟᱦᱮᱸ ᱠᱟᱱ ᱛᱟᱵᱚᱱᱟ, ᱦᱮᱸ, ᱡᱚᱛᱚ ᱟᱹᱨᱤᱪᱟᱹᱞᱤ ᱨᱮ ᱥᱟᱵ ᱨᱟᱠᱟᱵ ᱠᱟᱛᱮᱫ ᱟᱯᱮ ᱩᱱ ᱥᱚᱢᱚᱭ ᱯᱮ, ᱦᱮᱸ, ᱠᱟᱞᱪᱟᱨ ᱟᱠᱟᱫᱟ ᱞᱮ᱾ ᱠᱟᱞᱪᱟᱨ ᱟᱠᱟᱫ, ᱵᱤᱱᱛᱤ ᱵᱟᱠᱷᱮᱲ ᱟᱠᱟᱫ ᱛᱟᱵᱚᱱᱟ ᱯᱮ᱾ ᱦᱮᱸ, ᱢᱟᱱᱮ ᱢᱟᱹᱱᱢᱤ ᱠᱚᱴᱷᱮᱱ ᱯᱮ ᱩᱪᱟᱹᱲ ᱟᱠᱟᱫᱼᱟ ᱡᱮ ᱟᱵᱚ ᱠᱷᱮᱨᱣᱟᱞ ᱠᱚᱣᱟᱜ ᱫᱚ ᱱᱚᱜᱼᱚ ᱱᱚᱝᱠᱟᱱ ᱟᱹᱱ ᱟᱹᱨᱤ ᱠᱟᱱᱟ, ᱱᱚᱝᱠᱟ ᱠᱟᱛᱮ ᱵᱚᱱ ᱪᱟᱞᱟᱜ ᱢᱟ, ᱯᱟᱨᱚᱢ ᱤᱫᱤᱭᱟ ᱢᱟᱵᱚᱱ᱾ ᱦᱮᱸ, ᱠᱤᱝᱵᱟ ᱱᱚᱣᱟ ᱠᱚ ᱱᱮᱜᱼᱮ ᱱᱤᱝᱠᱟᱹ ᱦᱚᱦᱚ ᱠᱚ ᱦᱚᱦᱚ ᱠᱟᱫᱟ᱾ ᱟᱪᱪᱷᱟ, ᱟᱪᱪᱷᱟ᱾ ᱪᱟᱞᱟᱣ ᱦᱚᱸᱞᱮ ᱪᱟᱞᱟᱣ ᱠᱟᱱᱟ᱾ ᱟᱪᱪᱷᱟ, ᱟᱪᱪᱷᱟ᱾ ᱡᱟᱦᱟᱸᱭ ᱡᱚᱢ ᱥᱤᱢ ᱠᱟᱱᱟ ᱩᱱᱤ ᱦᱚᱸ ᱦᱚᱦᱚ ᱠᱟᱫᱟᱭ᱾ ᱟᱪᱪᱷᱟ᱾ ᱡᱟᱦᱟᱸᱭ ᱪᱷᱟᱹᱴᱭᱟᱹᱨᱚᱜ ᱠᱟᱱᱟ ᱩᱱᱤ ᱦᱚᱸ ᱦᱚᱦᱚ ᱠᱟᱫᱟᱭ᱾ ᱟᱪᱪᱷᱟ᱾ ᱵᱷᱟᱸᱰᱟᱱᱚᱜ ᱠᱟᱱᱟᱭ, ᱮᱵᱚᱝ ᱡᱟᱦᱟᱸᱭ ᱠᱟᱨᱟᱢᱚᱜ ᱠᱟᱱᱟ ᱩᱱᱤ ᱦᱚᱸ ᱦᱚᱦᱚ ᱠᱟᱫᱟᱭ᱾ ᱛᱟᱦᱞᱮ ᱟᱹᱵᱤᱱᱟᱜ ᱩᱯᱨᱩᱢ ᱫᱚ, ᱢᱟᱱᱮ ᱧᱩᱛᱩᱢ ᱛᱟᱹᱵᱤᱱ ᱫᱚ? ᱟᱹᱞᱤᱧ ᱫᱚ ᱠᱷᱤᱛᱤᱨᱟᱢ ᱥᱚᱨᱮᱱ᱾ ᱠᱷᱤᱛᱤᱨᱟᱢ ᱥᱚᱨᱮᱱ᱾ ᱦᱮᱸ, ᱛᱟᱦᱞᱮ ᱫᱩᱠᱷᱤᱛ, ᱫᱩᱠᱷᱤᱛ᱾ ᱟᱪᱪᱷᱟ᱾ ᱪᱷᱳᱴᱳ ᱦᱚᱲ ᱟᱹᱞᱤᱧ ᱫᱚ᱾ ᱟᱪᱪᱷᱟ, ᱱᱚᱰᱮ ᱫᱚ ᱛᱟᱦᱞᱮ ᱟᱹᱵᱤᱱ ᱫᱚ 16 ᱟᱱᱟ ᱯᱟᱦᱴᱟ ᱞᱮᱠᱟ ᱢᱮᱱᱟᱜ ᱵᱤᱱᱟ ᱥᱮ ᱢᱟᱹᱡᱷᱤ ᱵᱟᱵᱟ, ᱜᱚᱰᱮᱛ ᱡᱟᱦᱟᱱᱤᱡ ᱠᱟᱱᱟ ᱵᱤᱱ? ᱦᱮᱸ, ᱟᱹᱞᱤᱧ ᱫᱚ ᱚᱵᱚᱥᱥᱳᱭ 16 ᱟᱱᱟ ᱯᱟᱦᱴᱟ ᱞᱮᱠᱟ᱾ 16 ᱟᱱᱟ ᱯᱟᱦᱴᱟ ᱞᱮᱠᱟ, ᱢᱟᱱᱮ ᱜᱩᱱᱤ ᱜᱩᱨᱩᱵ ᱠᱟᱱᱟ ᱵᱤᱱ ᱟᱹᱵᱤᱱ ᱫᱚ᱾ ᱦᱮᱸ᱾ ᱟᱪᱪᱷᱟ, ᱩᱱᱤ ᱜᱚᱢᱠᱮ ᱪᱮᱞᱟ ᱵᱟᱵᱟ ᱵᱤᱱ ᱛᱟᱦᱮᱸ ᱠᱟᱱᱟ᱾ ᱦᱳᱭ, ᱩᱱᱤ ᱨᱮᱱ ᱪᱮᱞᱟ᱾ ᱱᱚᱣᱟ ᱟᱹᱛᱩ ᱛᱟᱯᱮ ᱫᱚ? ᱰᱷᱟᱸᱜᱟ᱾ ᱰᱷᱟᱸᱜᱟ᱾ ᱟᱪᱪᱷᱟ, ᱪᱮᱫ ᱢᱩᱞᱩᱠ? ᱪᱮᱫ ᱢᱩᱞᱩᱠ? ᱦᱳᱭ᱾ ᱢᱟᱨᱟᱝ ᱛᱩᱢ ᱢᱩᱞᱩᱠ᱾ ᱢᱟᱨᱟᱝ ᱛᱩᱢ ᱢᱩᱞᱩᱠ ᱱᱚᱣᱟ ᱫᱚ᱾ ᱚᱠᱟ ᱯᱤᱲ ᱯᱮ ᱯᱟᱲᱟᱜ ᱠᱟᱱᱟ? ᱯᱤᱲ ᱫᱚ? ᱟᱞᱮ ᱫᱚ ᱯᱤᱲ ᱫᱚᱞᱮ ᱯᱟᱲᱟᱜ ᱥᱚᱱᱟᱜᱟᱲᱟ ᱯᱤᱲ᱾ ᱥᱚᱱᱟᱜᱟᱲᱟ ᱯᱤᱲ᱾ ᱟᱪᱪᱷᱟ, ᱢᱟᱨᱟᱝ ᱛᱩᱢ ᱢᱩᱞᱩᱠ, ᱥᱚᱱᱟᱜᱟᱲᱟ ᱯᱤᱲ᱾ ᱟᱪᱪᱷᱟ, ᱛᱤᱱ ᱢᱟᱨᱟᱝ ᱟᱹᱛᱩ ᱠᱟᱱ ᱛᱟᱯᱮᱭᱟ ᱱᱚᱣᱟ ᱫᱚ? ᱛᱤᱱᱟᱹᱜ ᱜᱟᱱ ᱚᱲᱟᱜ ᱢᱮᱱᱟᱜᱼᱟ? ᱥᱟᱛᱴᱤ, ᱦᱮᱸ, ᱥᱟᱛᱴᱤ ᱰᱤ ᱢᱮᱱᱟᱜᱼᱟ᱾ ᱦᱮᱸ, ᱥᱟᱛᱴᱤ ᱰᱤ ᱦᱮᱱᱟᱜᱼᱟ, 150 ᱚᱲᱟᱜ ᱦᱮᱱᱟᱜᱼᱟ᱾ 150, ᱢᱟᱱᱮ 250 ᱛᱷᱮᱠᱮ 300ᱴᱤ ᱚᱲᱟᱜ ᱦᱮᱱᱟᱜᱼᱟ᱾ ᱢᱤᱫᱴᱤᱡ ᱜᱮ ᱢᱟᱹᱡᱷᱤ ᱵᱟᱵᱟ ᱮᱠᱫᱚᱢ᱾ ᱦᱮᱸ, ᱢᱤᱫᱴᱮᱱ ᱜᱮ ᱢᱟᱹᱡᱷᱤ ᱵᱟᱵᱟ ᱟᱨ ᱱᱟᱭᱠᱮ ᱢᱤᱫᱴᱤᱡ᱾ ᱟᱫᱚ, ᱟᱪᱪᱷᱟ, ᱱᱚᱜᱼᱚᱭ ᱡᱮ ᱵᱟᱵᱟ, ᱟᱨ ᱢᱤᱫᱴᱟᱝ ᱤᱭᱟᱹ ᱠᱟᱛᱷᱟ, ᱡᱮ ᱱᱚᱜᱼᱚᱭ ᱡᱮ ᱩᱱ ᱢᱟᱨᱟᱝ ᱟᱛᱳ, ᱩᱱᱟᱹᱜ ᱚᱲᱟᱜ, ᱛᱮᱦᱮᱧ 250ᱴᱤ ᱠᱷᱚᱱ 300ᱴᱤ ᱚᱲᱟᱜ ᱢᱮᱱᱟᱜᱼᱟ᱾ ᱦᱮᱸ᱾ ᱟᱪᱪᱷᱟ, ᱱᱚᱣᱟ ᱫᱚ ᱡᱷᱚᱛᱚ ᱢᱤᱫ ᱛᱮᱜᱮ ᱡᱷᱚᱛᱚ ᱠᱤᱪᱷᱩ ᱦᱩᱭᱩᱜᱼᱟ? ᱦᱮᱸ, ᱵᱟᱦᱟ ᱥᱚᱦᱨᱟᱭ ᱢᱤᱫ ᱛᱮᱜᱮ᱾ ᱟᱪᱪᱷᱟ, ᱪᱤᱠᱟᱹᱛᱮ ᱱᱚᱣᱟ ᱠᱚᱫᱚ ᱯᱮ ᱴᱮᱠᱟᱣ ᱫᱟᱨᱟᱢ ᱟᱠᱟᱫᱟ? ᱱᱩᱱᱟᱹᱜ ᱦᱚᱲ ᱢᱟᱱᱮ ᱥᱟᱢᱴᱟᱣ ᱪᱤᱠᱟᱹᱛᱮ? ᱫᱟᱲᱮ ᱫᱚᱨᱠᱟᱨᱟ ᱵᱟᱵᱟ, ᱮᱱᱠᱷᱟᱱ ᱛᱚ ᱟᱨ ᱵᱟᱝ ᱜᱟᱱᱚᱜᱼᱟ᱾ ᱟᱪᱪᱷᱟ᱾ ᱥᱩᱞᱩᱠ ᱮ ᱢᱩᱞᱩᱠ ᱢᱟᱱᱵᱮ᱾ ᱟᱪᱪᱷᱟ, ᱟᱪᱪᱷᱟ᱾ ᱦᱮᱸ, ᱥᱩᱞᱩᱠ ᱪᱷᱟᱲᱟ ᱦᱚᱵᱮ ᱱᱟᱭ᱾ ᱟᱪᱪᱷᱟ᱾ ᱛᱮᱦᱮᱧ ᱯᱚᱨᱡᱚᱱᱛᱚ ᱟᱞᱮ ᱴᱷᱮᱱ ᱫᱚ ᱪᱷᱤᱱᱱᱚ ᱵᱷᱤᱱᱱᱚ ᱵᱟᱹᱱᱩᱜᱼᱟ᱾ ᱵᱟᱝᱠᱷᱟᱱ ᱫᱚ ᱟᱹᱰᱤ ᱦᱚᱲ ᱠᱚ ᱡᱟᱦᱮᱨ ᱠᱚ ᱵᱷᱟᱜᱽ ᱠᱟᱫᱟ᱾ ᱟᱪᱪᱷᱟ, ᱦᱳᱭ, ᱡᱟᱦᱮᱨ ᱦᱚᱸ ᱢᱤᱫᱴᱟᱝ ᱜᱮ᱾ ᱵᱷᱟᱜᱽ ᱠᱟᱫᱟ ᱠᱚ, ᱧᱮᱞ ᱢᱟᱱᱮ ᱢᱤᱫ ᱡᱟᱦᱮᱨ, ᱢᱤᱫ ᱱᱟᱭᱠᱮ, ᱢᱤᱫ ᱢᱟᱹᱡᱷᱤ᱾ ᱢᱤᱫ ᱢᱟᱹᱡᱷᱤ, ᱦᱮᱸ, ᱵᱷᱟᱜᱽ ᱟᱠᱟᱫᱟ ᱟᱨ ᱢᱤᱫ ᱢᱚᱱᱮ ᱠᱟᱛᱮ ᱢᱮᱱᱟᱜ ᱯᱮᱭᱟ, ᱦᱮᱸ, ᱢᱟᱱᱮ ᱠᱷᱮᱨᱣᱟᱞ ᱞᱮᱠᱟ᱾ ᱚᱱᱠᱟ ᱠᱟᱛᱮ ᱜᱮ ᱢᱮᱱᱟᱜ ᱞᱮᱭᱟ᱾ ᱠᱷᱮᱨᱣᱟᱞ ᱞᱮᱠᱟ᱾ ᱵᱟᱠᱷᱟᱱ ᱮᱴᱟᱜ ᱮᱴᱟᱜ ᱫᱤᱥᱚᱢ ᱫᱚᱠᱚ ᱵᱷᱟᱜᱽ ᱟᱠᱟᱫᱟ᱾ ᱦᱳᱭ, ᱵᱷᱟᱜᱽ ᱠᱟᱫᱟ ᱠᱚ᱾ ᱟᱫᱚ ᱟᱞᱮ ᱥᱮᱫ ᱠᱟᱹᱴᱤᱡ ᱫᱚ ᱠᱤᱪᱷᱩ ᱚᱱᱠᱟ ᱵᱷᱟᱜᱽ ᱫᱚ ᱦᱩᱭ ᱠᱟᱱᱟ᱾ ᱦᱮᱸ᱾ ᱛᱮᱦᱮᱧ ᱱᱚᱣᱟ ᱢᱟᱨᱟᱝ ᱛᱩᱢ ᱢᱩᱞᱩᱠ ᱨᱮ ᱱᱚᱝᱠᱟᱱ ᱟᱛᱳ ᱢᱤᱫᱴᱟᱝ ᱢᱮᱱᱟᱜᱼᱟ, ᱟᱹᱰᱤ ᱦᱟᱦᱟᱲᱟᱱᱟᱜ ᱜᱮ ᱠᱟᱱᱟ, ᱡᱟᱦᱟᱸ ᱫᱚ 250 ᱠᱷᱚᱱ 300ᱴᱤ ᱚᱲᱟᱜ ᱢᱮᱱᱟᱜᱼᱟ᱾ ᱰᱷᱟᱸᱜᱟ ᱟᱢ ᱟᱛᱳ᱾ ᱚᱱᱟ ᱫᱚ ᱟᱹᱰᱤ ᱦᱟᱦᱟᱲᱟᱱᱟᱜ ᱜᱮ ᱠᱟᱛᱷᱟ ᱠᱟᱱᱟ᱾ ᱛᱚ ᱥᱩᱞᱩᱠ ᱱᱤᱨᱟᱹᱭ ᱟᱹᱰᱤ ᱪᱮᱦᱨᱟ ᱦᱮᱱᱟᱜ ᱟᱠᱟᱫ ᱯᱮᱭᱟ ᱵᱟᱝ? ᱟᱪᱪᱷᱟ, ᱛᱟᱦᱚᱞᱮ ᱢᱟᱹᱡᱷᱤ ᱟᱹᱨᱤ ᱡᱟᱦᱟᱸ ᱠᱟᱛᱷᱟ ᱞᱟᱹᱭ ᱦᱩᱭᱩᱜ ᱠᱟᱱ ᱛᱟᱦᱮᱸᱫ, ᱚᱱᱟ ᱢᱟᱹᱡᱷᱤ ᱟᱹᱨᱤ ᱫᱚ ᱪᱮᱫ ᱞᱮᱠᱟ ᱵᱚᱱ ᱡᱟᱹᱨᱤᱭᱮᱫᱟ? ᱡᱟᱹᱨᱤ ᱫᱚ ᱚᱵᱚᱥᱥᱚ ᱵᱷᱟᱜᱤ ᱜᱮ ᱦᱩᱭᱩᱜ ᱠᱟᱱ ᱜᱮᱭᱟ, ᱪᱟᱞᱟᱜ ᱠᱟᱱ ᱜᱮᱭᱟ, ᱡᱟᱹᱨᱤ ᱠᱚᱫᱚ ᱵᱟᱝ ᱜᱮ ᱦᱟᱸᱜ᱾ ᱚ, ᱟᱫᱚ ᱟᱨ, ᱟᱪᱪᱷᱟ, ᱱᱚᱜᱼᱚᱭ ᱡᱟᱦᱟᱸᱭ ᱥᱩᱞᱩᱠ ᱦᱮᱱᱟᱜ ᱯᱮᱭᱟ, ᱱᱚᱣᱟ ᱡᱟᱦᱟᱸ ᱛᱤᱥ ᱱᱚᱝᱠᱟ ᱜᱮ ᱥᱩᱞᱩᱠ ᱵᱚᱱ ᱛᱟᱦᱮᱱᱟ ᱥᱮ ᱟᱨᱚ ᱡᱟᱦᱟᱸ ᱛᱤᱥ ᱯᱟᱞᱮᱱ ᱨᱟᱹᱯᱩᱫᱚᱜ ᱜᱮᱭᱟ? ᱚᱱᱟ ᱛᱚ ᱠᱷᱟᱱ ᱚᱦᱚᱵᱚᱱ ᱞᱟᱹᱭ ᱫᱟᱲᱮ ᱠᱮᱭᱟ, ᱡᱟᱭᱦᱳᱠ, ᱛᱚᱵᱮ ᱛᱚᱵᱮ ᱪᱮᱥᱴᱟᱭ ᱫᱟᱵᱚᱱ᱾ ᱦᱮᱸ᱾ ᱟᱹᱱ ᱟᱹᱨᱤ ᱫᱚ ᱚᱠᱟ ᱴᱷᱮᱱ ᱠᱷᱚᱱ ᱨᱟᱹᱯᱩᱫᱚᱜᱼᱟ, ᱚᱱᱟ ᱯᱟᱹᱴᱤ ᱯᱟᱹᱴᱤ ᱢᱮᱱᱠᱷᱟᱱ ᱵᱟᱹᱲᱤᱡᱚᱜᱼᱟ᱾ ᱟᱪᱪᱷᱟ, ᱟᱪᱪᱷᱟ᱾ ᱦᱮᱸ, ᱯᱟᱹᱴᱤ ᱞᱮᱠᱷᱟᱱ ᱠᱚ, ᱟᱨᱮ ᱨᱟᱡᱽᱱᱤᱛᱤ ᱟᱨ ᱥᱚᱢᱟᱡᱽ ᱱᱤᱛᱤ ᱫᱚ ᱵᱚᱦᱩᱛ ᱛᱚᱯᱷᱟᱛ᱾ ᱢᱟᱱᱮ, ᱟᱪᱪᱷᱟ, ᱱᱚᱰᱮ ᱢᱤᱫᱴᱟᱝ ᱠᱩᱠᱞᱤ ᱥᱟᱱᱟᱭᱮᱫ ᱞᱤᱧᱟ ᱡᱮ ᱩᱱᱟᱹᱜ ᱨᱟᱡᱽ ᱟᱹᱨᱤ ᱵᱚᱞᱚ ᱜᱚᱫ ᱟᱠᱟᱱ ᱨᱮᱦᱚᱸ ᱟᱯᱮ ᱱᱤᱛ ᱦᱚᱸ ᱟᱛᱳ ᱟᱹᱣᱨᱤ ᱯᱮ ᱨᱟᱹᱯᱩᱫ ᱦᱚᱪᱚᱭᱟ, ᱢᱟᱱᱮ ᱢᱟᱹᱡᱷᱤ ᱫᱟᱲᱮ ᱫᱚ ᱢᱮᱱᱟᱜ ᱜᱮᱭᱟ᱾ ᱢᱟᱱᱮ ᱟᱹᱰᱤ ᱟᱹᱰᱤ ᱫᱟᱲᱮ ᱢᱮᱱᱟᱜ ᱛᱟᱯᱮᱭᱟ᱾ ᱤᱱᱠᱟᱹ ᱜᱮ ᱦᱮᱱᱟᱜᱼᱟ᱾ ᱢᱟᱱᱮ 16 ᱟᱱᱟ ᱠᱷᱚᱱᱟᱜ ᱡᱟᱦᱟᱸ ᱜᱮᱯᱮ ᱜᱚᱴᱟ ᱟᱠᱟᱫ, ᱤᱱᱟᱹᱜᱮ ᱢᱩᱪᱟᱹᱫ ᱠᱟᱛᱷᱟ ᱛᱟᱯᱮ᱾ ᱚᱠᱚᱭ ᱦᱚᱸ ᱱᱚᱰᱮ ᱫᱚ ᱢᱤᱫᱴᱟᱝ ᱦᱟᱹᱱᱤ ᱨᱟᱡᱽᱟᱹᱨᱤ ᱨᱤᱱᱤᱡ ᱥᱮ ᱱᱟᱹᱭ ᱨᱟᱡᱽᱟᱹᱨᱤ ᱨᱤᱱᱤᱡ ᱞᱟᱹᱭ ᱠᱟᱛᱮ ᱫᱚ ᱵᱟᱭ ᱵᱷᱟᱜᱽ ᱫᱟᱲᱮ ᱟᱠᱟᱫ ᱯᱮᱭᱟ᱾ ᱟᱨ ᱡᱟᱹᱱᱤᱡ ᱵᱟᱯᱮ ᱵᱷᱟᱜᱚᱜ ᱜᱮᱭᱟ᱾ ᱟᱥᱚᱜ ᱠᱟᱱᱟ ᱛᱚᱵᱚᱱ᱾ ᱟᱪᱪᱷᱟ, ᱡᱟᱭᱦᱳᱠ, ᱛᱤᱱ ᱜᱷᱟᱹᱲᱤᱡ ᱞᱮ ᱛᱟᱦᱮᱱᱟ᱾ ᱚᱱᱟᱜᱮ ᱨᱟᱹᱥᱠᱟᱹ᱾ ᱛᱟᱭᱚᱢ ᱜᱤᱫᱽᱨᱟᱹ ᱫᱷᱟᱯ ᱨᱮᱫᱚ ᱵᱟᱞᱮ ᱞᱟᱹᱭ ᱫᱟᱲᱮᱭᱟᱜ ᱠᱟᱱᱟ᱾ ᱡᱟᱭᱦᱳᱠ, ᱚᱱᱟᱜᱮ ᱨᱟᱹᱥᱠᱟᱹ ᱡᱮ ᱛᱮᱦᱮᱧ ᱦᱚᱸ ᱱᱚᱝᱠᱟᱱ ᱟᱹᱛᱩ ᱢᱮᱱᱟᱜᱼᱟ ᱱᱩᱱ ᱢᱟᱨᱟᱝᱟᱜ, ᱢᱟᱨᱟᱝ ᱛᱩᱢ ᱢᱩᱞᱩᱠ, ᱥᱚᱱᱟᱜᱟᱲᱟ ᱯᱤᱲ, ᱰᱷᱟᱸᱜᱟ ᱟᱹᱛᱩ, ᱥᱟᱛᱴᱤ ᱰᱤ ᱢᱮᱱᱟᱜ ᱟᱠᱟᱜᱼᱟ᱾ 250 ᱠᱷᱚᱱᱟᱜ 300 ᱚᱲᱟᱜ ᱢᱮᱱᱟᱜ ᱟᱠᱟᱜᱼᱟ᱾ ᱱᱤᱛ ᱢᱤᱫ ᱢᱟᱹᱡᱷᱤ, ᱢᱤᱫ ᱡᱟᱦᱮᱨ, ᱢᱤᱫ ᱱᱟᱭᱠᱮ᱾ ᱦᱮᱸ, ᱱᱚᱝᱠᱟ ᱪᱮᱦᱨᱟ ᱢᱮᱱᱟᱜ ᱯᱮ ᱫᱚ ᱟᱭᱳ ᱠᱚ, ᱵᱟᱵᱟ ᱠᱚ, ᱦᱮᱸ, ᱵᱚᱭᱦᱟ ᱠᱚ, ᱢᱤᱥᱤ ᱠᱚ, ᱟᱹᱰᱤ ᱱᱟᱯᱟᱭ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱦᱮᱸ, ᱟᱥᱟᱭᱟᱞᱤᱧ ᱱᱤᱝᱠᱟᱹ ᱜᱮᱵᱚᱱ ᱛᱟᱦᱮᱱ ᱢᱟ᱾ ᱟᱹᱵᱤᱱᱟᱜ ᱟᱹᱛᱩ ᱞᱮᱠᱟᱱ ᱟᱨᱚ ᱡᱟᱦᱟᱸ ᱛᱤᱱᱟᱹᱜ ᱥᱟᱱᱛᱟᱲ ᱯᱟᱠᱟᱲ ᱨᱮ ᱡᱟᱦᱟᱸ ᱛᱤᱱᱟᱹᱜ ᱟᱹᱛᱩ ᱢᱮᱱᱟᱜᱼᱟ, ᱥᱟᱱᱟᱢ ᱜᱮ ᱱᱤᱭᱟᱹ ᱜᱮᱵᱚᱱ ᱛᱟᱦᱮᱱ ᱢᱟ, ᱤᱱᱟᱹ ᱜᱮᱞᱤᱧ ᱚᱱᱟᱜᱮ ᱟᱥᱚᱞ ᱨᱤᱠᱟᱹ ᱫᱚ᱾ ᱞᱤᱧ ᱠᱷᱚᱡᱚᱜᱼᱟ ᱟᱹᱞᱤᱧ ᱦᱚᱸ᱾ ᱦᱮᱸ, ᱠᱷᱚᱡᱽ ᱫᱚ᱾ ᱦᱮᱸ᱾ ᱟᱪᱪᱷᱟ, ᱟᱨ ᱢᱤᱫᱴᱟᱝ ᱵᱟᱵᱟ, ᱟᱨ ᱢᱤᱫᱴᱟᱝ ᱠᱟᱛᱷᱟ᱾ ᱛᱚ ᱟᱵᱚ ᱡᱟᱦᱟᱸ ᱟᱹᱵᱤᱱ ᱫᱚ ᱫᱷᱚᱨᱚᱢ ᱜᱩᱨᱩ ᱥᱟᱶᱛᱮ ᱡᱮᱦᱮᱛᱩ ᱵᱤᱱ ᱛᱟᱦᱮᱸ ᱠᱟᱱᱟ, ᱫᱷᱚᱨᱚᱢ ᱨᱮᱱᱟᱜ ᱡᱟᱦᱟᱸ ᱟᱵᱚ ᱡᱚᱢᱥᱤᱢ ᱵᱤᱱᱛᱤ ᱥᱮ ᱦᱟᱱᱟ ᱵᱤᱱᱛᱤ ᱠᱚ ᱢᱮᱱᱟᱜᱼᱟ, ᱱᱚᱣᱟ ᱨᱮ ᱡᱟᱦᱟᱸ ᱟᱵᱚ ᱫᱷᱚᱨᱚᱢ ᱨᱮᱱᱟᱜ ᱠᱟᱛᱷᱟ ᱵᱚᱱ, ᱚᱱᱟ ᱫᱷᱚᱨᱚᱢ ᱫᱚ ᱪᱮᱫ ᱵᱚᱱ ᱞᱟᱹᱭ ᱦᱚᱪᱚᱭᱮᱫᱟ ᱟᱵᱚ ᱫᱚ? ᱚᱱᱟ ᱫᱷᱚᱨᱚᱢ ᱫᱚ ᱪᱮᱫ ᱵᱚᱱ ᱞᱟᱹᱭ? ᱦᱳᱭ, ᱪᱮᱫ ᱫᱷᱚᱨᱚᱢ ᱛᱮᱵᱚ ᱦᱮᱱᱟᱜ ᱵᱚᱱᱟ ᱟᱵᱚ ᱱᱤᱛᱚᱜ? ᱟᱵᱚ ᱫᱚ ᱦᱩᱭᱩᱜ ᱠᱟᱱᱟ ᱥᱟᱹᱨᱤ ᱞᱚ ᱜᱮᱛᱟᱵᱚᱱ ᱫᱷᱚᱨᱚᱢ᱾ ᱟᱪᱪᱷᱟ, ᱥᱟᱹᱨᱤ ᱫᱷᱚᱨᱚᱢ ᱜᱮᱛᱟᱵᱚᱱ ᱫᱷᱚᱨᱚᱢ᱾ ᱥᱟᱹᱨᱤ ᱫᱷᱚᱨᱚᱢ ᱜᱮ ᱫᱷᱚᱨᱚᱢ ᱛᱟᱵᱚᱱ᱾ ᱟᱪᱪᱷᱟ, ᱟᱪᱪᱷᱟ, ᱟᱪᱪᱷᱟ᱾ ᱛᱚ ᱢᱟ ᱮᱱᱠᱷᱟᱱ ᱥᱟᱱᱟᱢ ᱠᱚᱜᱮ ᱯᱮ ᱟᱸᱡᱚᱢ ᱮᱫᱟ᱾ ᱟᱪᱪᱷᱟ ᱵᱟᱵᱟ ᱦᱟᱲᱟᱢ, ᱛᱟᱦᱚᱞᱮ ᱟᱹᱵᱤᱱᱟᱜ ᱩᱢᱮᱨ ᱱᱤᱛᱚᱜ ᱫᱚ ᱛᱤᱱᱟᱹᱜ ᱜᱟᱱ ᱞᱮᱵᱮᱫ ᱟᱠᱟᱜᱼᱟ? ᱚᱱᱮ ᱞᱟᱹᱭ ᱫᱚ 50᱾ ᱵᱟᱝ, ᱟᱫᱚ ᱟᱹᱵᱤᱱᱟᱜ ᱩᱢᱮᱨ ᱦᱤᱥᱟᱹᱵ ᱛᱮ, ᱚᱱᱟ ᱥᱚᱨᱠᱟᱨᱤ ᱩᱢᱮᱨ ᱛᱮᱫᱚ ᱟᱞᱚᱵᱤᱱ ᱞᱟᱹᱭᱟ᱾ 60, 60 ᱜᱮ᱾ 60, ᱢᱟᱱᱮ 60᱾ 60 ᱩᱢᱮᱨ ᱨᱮ ᱞᱮᱵᱮᱫ ᱟᱠᱟᱫ ᱛᱟᱵᱮᱱᱟ ᱱᱤᱛᱚᱜ ᱫᱷᱟᱹᱵᱤᱡ ᱛᱮ᱾ ᱱᱤᱛ ᱦᱚᱸ ᱵᱤᱱ ᱠᱮᱴᱮᱡ ᱜᱮᱭᱟ, ᱟᱥᱟᱭᱟᱞᱤᱧ᱾ 19 ᱵᱚᱪᱷᱚᱨ ᱨᱮ ᱤᱱᱫᱤᱨᱟ ᱜᱟᱱᱫᱷᱤ, 19 ᱵᱚᱪᱷᱚᱨ ᱠᱚ ᱵᱷᱳᱴᱟᱨ ᱠᱟᱫ ᱞᱤᱧᱟ, 19 ᱵᱚᱪᱷᱚᱨ ᱞᱤᱧ ᱮᱢ ᱠᱟᱫᱟ ᱤᱱᱫᱤᱨᱟ ᱜᱟᱱᱫᱷᱤ ᱩᱱ ᱫᱚ ᱛᱟᱦᱮᱸ ᱞᱮᱱᱟ᱾ ᱵᱷᱳᱴ? ᱦᱮᱸ, ᱵᱷᱳᱴ ᱞᱤᱧ ᱮᱢ ᱠᱟᱫᱟ, ᱵᱷᱳᱴ ᱠᱟᱛᱮ᱾ 19 ᱵᱚᱪᱷᱚᱨ ᱵᱚᱭᱮᱥ ᱨᱮ᱾ ᱛᱟᱦᱞᱮ 100 ᱵᱟᱨ ᱞᱤᱧ ᱞᱟᱹᱭ ᱫᱟᱲᱮᱭᱟᱜᱼᱟ ᱱᱤᱛᱚᱜ ᱛᱟᱢ, 2018᱾ ᱛᱤᱱᱟᱹᱜ ᱦᱩᱭᱩᱜᱼᱟ? 60 ᱵᱟᱝ ᱦᱩᱭᱩᱜ ᱠᱟᱱᱟ? ᱟᱪᱪᱷᱟ, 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 ᱟᱪᱪᱷᱟ᱾ ᱦᱮᱸ᱾ ᱟᱹᱰᱤ ᱱᱟᱯᱟᱭ᱾ ᱟᱪᱪᱷᱟ, ᱛᱮᱦᱮᱧ 60 ᱵᱚᱪᱷᱚᱨ ᱵᱚᱭᱮᱥ ᱦᱩᱭᱩᱜᱼᱟ ᱟᱹᱞᱤᱧᱟᱜ ᱚᱱᱟ ᱞᱮᱠᱟ ᱛᱮᱫᱚ᱾ ᱟᱨ ᱱᱩᱠᱩ ᱳᱲᱤᱭᱟ ᱠᱚ ᱚᱞ ᱠᱮᱫ ᱜᱮ ᱡᱟᱦᱟᱸ ᱞᱮᱠᱟ ᱟᱨᱠᱤ᱾ ᱛᱮᱦᱮᱧ ᱥᱟᱱᱟᱢ ᱠᱚᱯᱮ ᱟᱸᱡᱚᱢᱮᱫ ᱛᱟᱵᱚᱱᱟ ᱥᱮ ᱧᱮᱞᱮ ᱠᱟᱱᱟ ᱯᱮ ᱱᱩᱭ ᱵᱟᱵᱟ ᱦᱚᱲ, ᱡᱟᱦᱟᱸᱭ ᱫᱚ ᱤᱱᱫᱤᱨᱟ ᱜᱟᱱᱫᱷᱤ ᱵᱷᱳᱴ ᱮ ᱮᱢ ᱟᱠᱟᱫᱮᱭᱟ᱾ ᱦᱮᱸ, ᱮᱢ ᱠᱟᱣᱫᱮᱭᱟ᱾ ᱛᱟᱭ ᱛᱚ? ᱤᱱᱫᱤᱨᱟ ᱜᱟᱱᱫᱷᱤ ᱵᱷᱳᱴ ᱮ ᱮᱢ ᱟᱠᱟᱫᱮᱭᱟ, ᱩᱱᱤ ᱩᱢᱮᱨ ᱨᱤᱱᱤᱡ ᱠᱟᱱᱟᱭ ᱱᱩᱭ ᱵᱟᱵᱟ ᱦᱚᱲ ᱫᱚ᱾ ᱦᱮᱸ, ᱚᱱᱟ ᱛᱮᱜᱮ ᱟᱹᱰᱤ ᱟᱹᱰᱤ ᱥᱟᱨᱦᱟᱣ᱾ ᱟᱪᱪᱷᱟ, ᱟᱫᱚ ᱱᱤᱛᱚᱜ ᱠᱟᱹᱴᱤᱡ ᱱᱚᱣᱟ ᱠᱩᱞᱦᱤ ᱵᱚᱱ ᱧᱮᱞ ᱞᱮᱜᱮ᱾ ᱦᱮᱸ, ᱱᱚᱣᱟ ᱯᱮ ᱧᱮᱞ ᱮᱫᱟ, ᱱᱚᱣᱟ ᱫᱚ ᱰᱷᱮᱸᱜᱟᱢ ᱟᱹᱛᱩ ᱠᱟᱱᱟ᱾ ᱱᱚᱣᱟ ᱫᱚ ᱠᱩᱞᱦᱤ, ᱵᱟᱱᱟᱨ ᱫᱷᱟᱨᱮ ᱛᱮᱜᱮ ᱚᱲᱟᱜ ᱢᱮᱱᱟᱜ ᱟᱠᱟᱫᱟ᱾ ᱦᱮᱸ᱾ ᱱᱚᱣᱟ ᱫᱚ ᱜᱩᱨᱩ ᱜᱚᱢᱠᱮᱭᱟᱜ ᱪᱟᱞᱟᱜ ᱚᱲᱟᱜ᱾ ᱦᱮᱸ, ᱩᱱᱤ ᱡᱟᱦᱟᱸᱭ ᱱᱩᱭ ᱱᱚᱰᱮ ᱜᱩᱨᱩ ᱜᱚᱢᱠᱮ ᱵᱚᱱ ᱧᱮᱞᱮ ᱠᱟᱱᱟ, ᱱᱩᱭ ᱜᱩᱨᱩ ᱜᱚᱢᱠᱮᱭᱟᱜ ᱪᱮᱞᱟ ᱚᱲᱟᱜ ᱜᱮ ᱱᱚᱣᱟ ᱫᱚ, ᱡᱟᱦᱟᱸ ᱫᱚ ᱞᱟᱦᱟ ᱫᱤᱱ ᱨᱮ ᱢᱤᱫ ᱛᱮ ᱪᱮᱞᱟ ᱦᱤᱥᱟᱹᱵ ᱛᱮ ᱠᱟᱹᱢᱤ ᱠᱟᱫᱟ ᱠᱚ, ᱥᱮ ᱫᱷᱚᱨᱚᱢ ᱱᱤᱭᱮ ᱠᱚ ᱨᱚᱲ ᱠᱟᱫᱟ, ᱞᱟᱹᱭ ᱠᱟᱫᱟ ᱠᱚ, ᱵᱤᱱᱛᱤ ᱠᱟᱫᱟ ᱠᱚ, ᱵᱟᱠᱷᱮᱲ ᱠᱟᱫᱟ ᱠᱚ᱾ ᱩᱱᱤ ᱵᱟᱵᱟ ᱜᱮ ᱛᱮᱦᱮᱧ ᱟᱵᱚ ᱠᱚ ᱥᱟᱢᱟᱝ ᱨᱮᱵᱚᱱ ᱧᱟᱢ ᱟᱠᱟᱫᱮᱭᱟ᱾ ᱢᱟ ᱮᱱᱠᱷᱟᱱ ᱥᱟᱱᱟᱢ ᱠᱚᱜᱮ᱾ ᱱᱤᱛᱚᱜ ᱦᱚᱸ ᱪᱟᱞᱟᱜ ᱠᱟᱱ ᱜᱮᱭᱟ, ᱜᱚᱡᱮᱫ ᱜᱮᱭᱟ ᱠᱚ, ᱜᱚᱡᱮᱫ ᱜᱮᱭᱟ ᱠᱚ ᱱᱤᱛᱚᱜ ᱦᱚᱸ᱾ ᱱᱤᱛ ᱦᱚᱸᱵᱤᱱ ᱵᱤᱱᱛᱤ ᱵᱟᱠᱷᱮᱲ ᱨᱮ ᱢᱮᱱᱟᱜ ᱵᱤᱱᱟ? ᱦᱮᱸ, ᱱᱤᱛᱚᱜ ᱛᱟᱦᱚᱞᱮ, ᱱᱤᱛᱚᱜ ᱫᱚ ᱚᱠᱚᱭ ᱜᱩᱨᱩ ᱞᱮᱠᱟ ᱢᱮᱱᱟᱜ ᱟᱠᱟᱫ ᱛᱟᱵᱚᱱᱟ? ᱟᱹᱞᱤᱧ ᱜᱮ᱾ ᱟᱪᱪᱷᱟ, ᱱᱤᱛᱚᱜ ᱫᱚ ᱟᱹᱵᱤᱱ ᱜᱮ ᱜᱩᱨᱩ ᱠᱟᱱᱟ ᱵᱤᱱ᱾ ᱟᱪᱪᱷᱟ, ᱟᱪᱪᱷᱟ᱾ ᱟᱪᱪᱷᱟ, ᱩᱱᱠᱩ ᱫᱚ ᱥᱤᱥᱥᱚ ᱠᱟᱱ ᱛᱟᱹᱵᱤᱱ, ᱡᱟᱦᱟᱸ ᱵᱚᱱ ᱧᱮᱞ ᱠᱮᱫᱟ᱾ ᱦᱮᱸ᱾ ᱟᱪᱪᱷᱟ, ᱩᱱᱤ ᱫᱷᱚᱨᱚᱢ ᱜᱩᱨᱩᱭᱤᱡ ᱪᱮᱞᱟ, ᱱᱤᱛᱚᱜ ᱟᱹᱵᱤᱱ, ᱩᱱᱤ ᱵᱚᱸᱜᱟ ᱛᱟᱞᱟ ᱛᱟᱭᱚᱢ ᱫᱚ ᱟᱹᱵᱤᱱ ᱜᱮ ᱚᱱᱟ ᱵᱷᱟᱨ ᱫᱚᱭ ᱦᱟᱱᱛᱮ ᱞᱤᱧ ᱪᱟᱞᱟᱣ ᱮᱫᱟ᱾ ᱞᱟᱫᱮ ᱠᱟᱜ ᱵᱤᱱᱟ ᱥᱮ ᱟᱹᱵᱤᱱ ᱜᱮᱵᱤᱱ ᱪᱟᱞᱟᱣᱮᱫ ᱛᱟᱭᱟ, ᱥᱮ ᱪᱟᱞᱟᱣ ᱮᱫᱟ᱾ ᱫᱤᱥᱚᱢ ᱨᱮ᱾ ᱟᱹᱰᱤ ᱟᱹᱰᱤ ᱱᱟᱯᱟᱭ᱾ ᱟᱹᱵᱤᱱ ᱞᱮᱠᱟᱱ ᱢᱟᱹᱱᱟᱱ ᱦᱚᱲ ᱥᱟᱞᱟᱜ ᱧᱟᱯᱟᱢ, ᱜᱩᱨᱩ ᱜᱚᱢᱠᱮ ᱞᱮᱠᱟᱱ ᱦᱚᱲ ᱠᱟᱱᱟ ᱵᱤᱱ᱾ ᱦᱮᱸ, ᱟᱹᱞᱤᱧᱟᱜ ᱯᱟᱦᱴᱟ ᱥᱮᱫ ᱛᱮ ᱢᱟ ᱮᱱᱠᱷᱟᱱ ᱞᱟᱥᱟᱲᱦᱮᱫ ᱡᱚᱦᱟᱨ᱾ ᱦᱮᱸ᱾ ᱢᱟ, ᱮᱱᱠᱷᱟᱱ ᱟᱹᱞᱤᱧ ᱫᱚ ᱱᱤᱛᱭᱟᱱᱚᱱᱫᱚ ᱡᱚᱛᱚ ᱵᱷᱟᱜᱮ ᱴᱷᱤᱠ ᱞᱤᱧ ᱵᱟᱲᱟᱭᱟ᱾ ᱫᱤᱥᱚᱢ ᱯᱟᱨᱜᱟᱱᱟ᱾ ᱵᱚᱛᱚ ᱵᱟᱹᱵᱩ ᱫᱚ ᱟᱹᱞᱤᱧ ᱴᱷᱮᱱ ᱦᱮᱡ ᱟᱠᱟᱱᱟ᱾ ᱟᱪᱪᱷᱟ᱾ ᱵᱚᱛᱚ ᱮᱱᱟ, ᱵᱚᱛᱚ ᱵᱟᱹᱵᱩ ᱫᱚ ᱟᱫᱚᱢ ᱪᱤᱠᱟᱹᱭᱟ? ᱟᱨ ᱵᱤᱫᱩ ᱦᱮᱢᱵᱨᱚᱢ ᱫᱚ ᱦᱟᱸᱰᱮ ᱫᱷᱚᱨᱚᱢ ᱪᱮᱛᱟᱱ ᱨᱮ ᱛᱟᱦᱮᱸᱭᱮᱱᱟ᱾ ᱫᱤᱥᱚᱢ ᱯᱟᱨᱜᱟᱱᱟ ᱥᱟᱞᱟᱜ, ᱫᱤᱥᱚᱢ ᱢᱟᱹᱡᱷᱤ ᱥᱟᱞᱟᱜ, ᱵᱟᱱᱟᱨ ᱥᱟᱞᱟᱜ ᱵᱤᱱ ᱫᱩᱲᱩᱵ ᱟᱠᱟᱱᱟ? ᱦᱮᱸ, ᱡᱚᱛᱚ ᱦᱚᱲ ᱵᱮᱠᱛᱤ ᱦᱚᱲ ᱠᱟᱱᱟᱞᱤᱧ ᱟᱹᱞᱤᱧ, ᱯᱚᱨᱤᱥᱠᱟᱨ ᱞᱟᱹᱭ ᱜᱮ ᱵᱩᱜᱤᱭᱟ᱾ ᱟᱪᱪᱷᱟ, ᱟᱪᱪᱷᱟ᱾ ᱜᱚᱴᱟ ᱞᱤᱧ ᱟᱥᱮᱱ ᱟᱠᱟᱫ ᱞᱤᱧᱟ᱾ ᱚᱱᱟ ᱯᱷᱳᱴᱳ ᱟᱹᱣᱨᱤ ᱞᱤᱧ ᱧᱟᱢᱟ, ᱚᱱᱠᱟ ᱜᱟᱢᱪᱷᱟ ᱛᱮᱜᱮ ᱫᱷᱩᱛᱤ ᱠᱟᱛᱮ ᱟᱹᱞᱤᱧ ᱫᱚ ᱫᱤᱥᱚᱢ ᱞᱤᱧ ᱫᱟᱬᱟ ᱠᱮᱫᱟ, ᱜᱮᱧᱡᱤ ᱟᱨ ᱜᱟᱢᱪᱷᱟ ᱛᱮᱜᱮ᱾ ᱟᱹᱞᱤᱧ ᱫᱚ ᱦᱚᱲᱟᱜ ᱫᱚ ᱵᱟᱹᱞᱤᱧ ᱵᱮᱵᱚᱦᱟᱨᱟ᱾ ᱟᱪᱪᱷᱟ᱾ ᱱᱤᱡᱮᱨ ᱱᱟᱭ ᱛᱚ ᱦᱚᱲ ᱠᱚ ᱚᱱᱛᱮ ᱫᱟᱭᱟ ᱛᱮᱠᱚ ᱧᱮᱞ ᱛᱮᱠᱚ ᱢᱮᱱᱟ, ᱭᱟ, ᱤᱧᱟᱹᱜ ᱫᱷᱩᱛᱤ ᱤᱫᱤᱧ ᱥᱮ, ᱱᱚᱣᱟ ᱤᱫᱤ ᱢᱮ᱾ ᱵᱚᱞᱮ ᱠᱷᱟᱨᱟᱯ ᱜᱮᱭᱟ᱾ ᱟᱪᱪᱷᱟ, ᱟᱪᱪᱷᱟ᱾ ᱡᱟᱦᱟᱸ ᱦᱮᱱᱟᱜ ᱛᱤᱧᱟᱹ ᱚᱱᱟᱜᱮ ᱴᱷᱤᱠ᱾ ᱟᱨ ᱡᱟᱦᱟᱸ ᱠᱚᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱡᱟᱦᱟᱸ ᱟᱵᱚᱣᱟᱜ ᱢᱤᱫᱩᱱ ᱠᱚ ᱦᱩᱭᱩᱜ ᱠᱟᱱᱟ, ᱦᱮᱸ᱾ ᱚᱸᱰᱮ ᱵᱚᱱ ᱥᱮᱴᱮᱨᱚᱜ ᱠᱟᱱᱟ᱾ ᱦᱮᱸ, ᱚᱸᱰᱮ ᱞᱤᱧ ᱪᱟᱞᱟᱣ ᱵᱟᱲᱟ ᱠᱟᱱᱟ᱾ ᱟᱛᱳ ᱫᱚ ᱪᱮᱫ ᱠᱚ ᱢᱮᱱ ᱮᱫᱟ ᱜᱚᱢᱠᱮ? ᱱᱚᱣᱟ ᱫᱚ ᱴᱷᱮᱸᱜᱟᱢ᱾ ᱟᱪᱪᱷᱟ, ᱱᱚᱣᱟ ᱫᱚ ᱚᱠᱟ ᱛᱷᱟᱱᱟ ᱧᱩᱨᱩᱜ ᱠᱟᱱᱟ? ᱱᱚᱣᱟ ᱨᱟᱭᱯᱩᱨ ᱛᱷᱟᱱᱟ ᱧᱩᱨᱩᱜ ᱠᱟᱱᱟ᱾ ᱨᱟᱭᱯᱩᱨ ᱛᱷᱟᱱᱟ, ᱵᱟᱸᱠᱩᱲᱟ ᱰᱤᱥᱴᱨᱤᱠᱴ, ᱛᱟᱭ ᱛᱚ? ᱦᱮᱸ᱾ ᱟᱨ ᱰᱷᱮᱸᱜᱟᱢ, ᱛᱟᱦᱚᱞᱮ ᱱᱚᱰᱮ ᱫᱚ ᱥᱟᱱᱛᱟᱲ ᱛᱤᱱᱟᱹᱜ ᱜᱟᱱ ᱚᱲᱟᱜ ᱦᱩᱭᱩᱜ ᱠᱟᱱᱟ? ᱳᱭ 200-250 ᱛᱚ, ᱢᱟᱱᱮ 200-250᱾ 300, ᱦᱮᱸ, 300 ᱛᱚ᱾ 300 ᱠᱟᱪᱷᱟ ᱠᱟᱪᱷᱤ᱾ ᱦᱮᱸ᱾ ᱟᱨ ᱢᱟᱱᱮ ᱡᱷᱚᱛᱚ ᱜᱮ ᱥᱟᱱᱛᱟᱲ ᱚᱲᱟᱜ ᱥᱮ ᱟᱨᱚ ᱮᱴᱟᱜ ᱡᱟᱹᱛᱤ ᱠᱚ ᱦᱮᱱᱟᱜ ᱠᱚᱣᱟ? ᱡᱟᱹᱛᱤ ᱵᱚᱞᱛᱮ ᱢᱟᱱᱮ ᱠᱤᱪᱷᱩ ᱟᱨᱠᱤ ᱳᱭ 10-12ᱴᱤ ᱜᱟᱱ ᱦᱩᱭᱩᱜᱼᱟ ᱟᱨᱠᱤ, ᱱᱩᱠᱩ ᱤᱭᱟᱹ ᱠᱚ ᱛᱟᱹᱛᱤ ᱠᱚ ᱢᱮᱱᱟᱜ ᱠᱚᱣᱟ᱾ ᱛᱟᱹᱛᱤ ᱠᱚ ᱢᱮᱱᱟᱜ ᱠᱚᱣᱟ᱾ ᱟᱪᱪᱷᱟ, ᱟᱪᱪᱷᱟ᱾ ᱟᱨ ᱵᱟᱫ ᱵᱟᱹᱠᱤ ᱡᱚᱛᱚ ᱥᱟᱱᱛᱟᱲ ᱜᱮ? ᱦᱮᱸ, ᱠᱟᱢᱟᱨ ᱟᱨ ᱢᱮᱱᱟᱜ ᱠᱚᱣᱟ᱾ ᱟᱪᱪᱷᱟ, ᱟᱨ ᱱᱚᱛᱮ ᱛᱟᱦᱚᱞᱮ ᱢᱟᱹᱡᱷᱤ ᱵᱟᱵᱟ ᱱᱚᱛᱮ ᱫᱚ ᱢᱤᱫᱴᱮᱱ ᱜᱮ ᱢᱟᱹᱡᱷᱤ ᱵᱟᱵᱟ ᱱᱚᱣᱟ ᱟᱹᱛᱩ ᱨᱤᱱᱤᱡ ᱫᱚ? ᱢᱤᱫᱴᱮᱱ᱾ ᱟᱨ ᱜᱚᱰᱮᱛ ᱦᱚᱸ ᱢᱤᱫᱴᱤᱡ ᱜᱮ? ᱵᱟᱝ, ᱜᱚᱰᱮᱛ ᱫᱚ ᱯᱩᱱᱭᱟ᱾ ᱟᱪᱪᱷᱟ, ᱯᱩᱱᱭᱟ ᱜᱚᱰᱮᱛ᱾ ᱟᱨ ᱢᱟᱹᱡᱷᱤ ᱵᱟᱵᱟ ᱫᱚ ᱢᱤᱫᱴᱤᱡ ᱜᱮ, ᱡᱟᱛᱮ ᱦᱚᱦᱚᱴᱟᱜ ᱥᱩᱵᱤᱫᱷᱟᱜ ᱢᱟ, ᱚᱱᱟ ᱠᱷᱟᱹᱛᱤᱨ ᱜᱮ ᱜᱚᱰᱮᱛ ᱫᱚ ᱦᱳᱭ, ᱯᱩᱱᱭᱟᱹ᱾ ᱯᱩᱱᱭᱟᱹ ᱠᱟᱱᱟ ᱠᱚ᱾ ᱟᱪᱪᱷᱟ, ᱟᱪᱪᱷᱟ᱾ ᱛᱚ ᱟᱨ ᱱᱤᱛᱚᱜ ᱡᱟᱦᱟᱸ ᱟᱵᱚ ᱢᱟᱱᱮ ᱢᱟᱹᱡᱷᱤ ᱡᱩᱢᱤᱫ ᱡᱟᱦᱟᱸ ᱢᱮᱱᱟᱜ ᱛᱟᱵᱚᱱᱟ, ᱚᱱᱟ ᱢᱟᱹᱡᱷᱤ ᱟᱹᱨᱤ ᱪᱮᱫ ᱞᱮᱠᱟ ᱢᱟᱱᱮ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ ᱛᱮᱭᱟᱨ ᱟᱠᱟᱫ ᱛᱟᱵᱚᱱᱟ, ᱚᱱᱟ ᱫᱚ ᱢᱟᱱᱮ ᱱᱚᱛᱮ ᱜᱟᱱ ᱪᱮᱫ ᱞᱮᱠᱟ ᱢᱟᱱᱟᱣ ᱜᱩᱱᱟᱹᱣ ᱢᱮᱱᱟᱜᱼᱟ ᱥᱮ ᱪᱮᱫ ᱞᱮᱠᱟ ᱵᱚᱱ ᱟᱹᱨᱤ ᱠᱚᱵᱚᱱ ᱢᱟᱱᱟᱣ ᱮᱫᱟ? ᱢᱟᱱᱟᱣ ᱵᱚᱞᱛᱮ ᱢᱟᱱᱟᱣ ᱦᱩᱭᱩᱜ ᱜᱮᱭᱟ ᱟᱨᱠᱤ᱾ ᱟᱫᱚ ᱟᱹᱞᱤᱧ ᱫᱚ ᱩᱱᱟᱹᱜ ᱫᱚ ᱵᱟᱹᱞᱤᱧ ᱵᱟᱲᱟᱭᱟ ᱛᱚ᱾ ᱟᱪᱪᱷᱟ, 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 ᱟᱹᱵᱤᱱ ᱫᱚ ᱵᱟᱹᱵᱤᱱ ᱵᱟᱰᱟᱭᱟ? ᱛᱚ᱾ ᱟᱪᱪᱷᱟ, ᱟᱪᱪᱷᱟ᱾ ᱦᱮᱸ᱾ ᱚ᱾ ᱟᱫᱚ ᱚᱱᱟᱜᱮ ᱠᱟᱹᱴᱤᱡ ᱵᱟᱲᱟᱭᱟ ᱟᱞᱮ ᱫᱚ, ᱦᱮᱸ? ᱦᱮᱸ, ᱢᱤᱫᱩᱱ ᱠᱚᱯᱮ ᱪᱟᱞᱟᱜ ᱜᱮᱭᱟ ᱥᱮ ᱵᱟᱝ? ᱟᱵᱚᱣᱟᱜ ᱡᱟᱦᱟᱸ ᱚᱱᱠᱟ ᱡᱮᱢᱚᱱ ᱠᱷᱟᱛᱲᱟ ᱨᱮ ᱦᱩᱭᱱᱟ᱾ ᱦᱮᱸ, ᱪᱟᱞᱟᱜ, ᱦᱮᱸ᱾ ᱟᱪᱪᱷᱟ, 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 ᱚ᱾ ᱠᱷᱟᱛᱲᱟ ᱨᱮ ᱦᱩᱭᱱᱟ, ᱚᱱᱟ ᱢᱤᱫᱩᱱ ᱫᱚᱵᱚᱱ ᱪᱟᱞᱟᱣ ᱟᱠᱟᱱ ᱜᱮᱭᱟ ᱡᱷᱚᱛᱚ ᱜᱮ, ᱵᱟᱝ? ᱦᱮᱸ᱾ ᱟᱪᱪᱷᱟ, ᱚᱱᱟᱜᱮ ᱠᱟᱹᱴᱤᱡ ᱵᱟᱲᱟᱭ ᱦᱩᱭᱱᱟ᱾ ᱟᱹᱰᱤ, ᱛᱟᱦᱚᱞᱮ ᱟᱹᱵᱤᱱᱟᱜ ᱧᱩᱛᱩᱢ ᱠᱟᱹᱴᱤᱡ ᱞᱟᱹᱭ ᱵᱤᱱ᱾ ᱩᱱᱤ ᱜᱚᱢᱠᱮ ᱦᱤᱡᱩᱜ ᱠᱟᱱ ᱛᱟᱞᱮᱭᱟ, ᱩᱱᱤᱴᱟᱜ, ᱦᱮᱸ, ᱩᱱᱤᱴᱟᱜ ᱠᱩᱞᱤ᱾ ᱟᱪᱪᱷᱟ, ᱟᱪᱪᱷᱟ, ᱴᱷᱤᱠ ᱟᱪᱷᱮ, ᱴᱷᱤᱠ ᱟᱪᱷᱮ, ᱩᱱᱤ ᱠᱩᱞᱤᱭᱮᱵᱤᱱ᱾ ᱦᱮᱸ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ ᱱᱚᱣᱟ ᱰᱷᱟᱸᱜᱟ ᱟᱹᱛᱩ ᱦᱮᱡ ᱠᱟᱛᱮᱫ᱾ ᱢᱤᱫ ᱵᱟᱨ ᱵᱟᱵᱟ ᱦᱟᱲᱟᱢ ᱛᱟᱠᱚ, ᱵᱚᱭᱦᱟ ᱠᱚ ᱥᱟᱞᱟᱜ ᱨᱚᱯᱚᱲ ᱦᱩᱭᱱᱟ᱾ ᱟᱹᱨᱤᱪᱟᱹᱞᱤ ᱨᱮᱱᱟᱜ ᱠᱟᱛᱷᱟ ᱠᱚ, ᱚᱱᱟ ᱦᱚᱸ ᱟᱵᱚ ᱞᱮᱠᱟᱜᱮ, ᱪᱮᱫ ᱞᱮᱠᱟ ᱟᱵᱚ ᱥᱤᱞᱫᱟᱹ ᱥᱮᱫ ᱪᱟᱞᱟᱜ ᱠᱟᱱᱟ, ᱱᱚᱛᱮ ᱦᱚᱸ ᱱᱚᱝᱠᱟᱱ ᱜᱮᱛᱟ ᱠᱚᱣᱟ ᱟᱹᱨᱤ ᱦᱚᱸ᱾ ᱡᱚᱛᱚ ᱠᱚ ᱢᱟᱱᱟᱣ ᱵᱟᱛᱟᱣ ᱢᱮᱱᱟᱜᱼᱟ᱾ ᱟᱨ ᱟᱹᱰᱤ ᱟᱹᱰᱤ ᱥᱟᱨᱦᱟᱣ ᱫᱚ ᱱᱤᱭᱟᱹᱜᱮ, ᱱᱩᱱ ᱢᱟᱨᱟᱝ ᱟᱹᱛᱩ ᱨᱮᱞᱟᱝ ᱞᱮᱵᱮᱫ ᱟᱠᱟᱫᱟ, ᱟᱹᱰᱤ ᱢᱟᱨᱟᱝ ᱟᱹᱛᱩ ᱠᱟᱱᱟ᱾ ᱦᱮᱸ᱾ ᱢᱤᱫ ᱢᱟᱹᱡᱷᱤ ᱵᱟᱵᱟ ᱡᱮ ᱩᱱ ᱢᱟᱨᱟᱝ ᱟᱹᱛᱩ ᱱᱤᱛ ᱦᱚᱸ ᱦᱮᱢ ᱦᱚᱵᱚᱨ ᱠᱟᱛᱮ ᱩᱱᱟᱹᱜ ᱱᱟᱯᱟᱭᱮ ᱫᱚᱦᱚ ᱟᱠᱟᱫᱟ, ᱚᱱᱟ ᱠᱷᱚᱱᱟᱜ ᱥᱟᱨᱦᱟᱣ ᱟᱱ ᱫᱚ ᱡᱟᱦᱟᱱᱟᱜ ᱵᱟᱹᱱᱩᱜ ᱟᱠᱟᱫᱼᱟ᱾ ᱦᱮᱸ, ᱚᱱᱟ ᱟᱹᱰᱤ ᱥᱟᱨᱦᱟᱣ᱾ ᱡᱚᱦᱟᱨ ᱛᱚᱵᱮ᱾ ᱦᱮᱸ, ᱢᱟ ᱤᱱᱠᱟᱹ ᱜᱮ, ᱡᱚᱦᱟᱨ᱾